ᱵᱷᱤᱰᱤᱭᱳ ᱨᱮᱱᱟᱜ ᱞᱟᱛᱟᱨ ᱨᱮ ᱦᱮᱱᱟᱜ ᱟᱨᱟᱜ ᱠᱟᱞᱟᱨ ᱥᱟᱵᱥᱠᱨᱟᱭᱤᱵ ᱵᱚᱴᱚᱱ, ᱚᱸᱰᱮ ᱚᱛᱟ ᱠᱟᱛᱮ ᱥᱟᱵᱥᱠᱨᱟᱭᱤᱵ ᱜᱚᱫ ᱠᱟᱜ ᱯᱮ ᱟᱨ ᱵᱮᱞ ᱟᱭᱠᱚᱱ ᱚᱱ ᱜᱚᱫ ᱠᱟᱜ ᱯᱮ᱾ ᱥᱚᱸᱜᱮ ᱛᱮ ᱢᱤᱫᱴᱮᱡ ᱞᱟᱭᱤᱠ ᱛᱚᱨᱟᱣᱟᱜ ᱯᱮ᱾ ᱱᱤᱛᱚᱜ ᱱᱚᱰᱮᱧ ᱦᱚᱦᱚᱣᱟᱭ ᱠᱟᱱᱟ ᱥᱤᱵᱩ ᱢᱩᱨᱢᱩ ᱜᱚᱢᱠᱮ, ᱡᱟᱦᱟᱸ ᱫᱚ ᱟᱭᱟᱜ ᱫᱟᱢᱟᱱᱟᱜ ᱥᱚᱢᱚᱭ ᱩᱰᱩᱠ ᱠᱟᱛᱮ ᱱᱚᱰᱮ ᱦᱮᱡ ᱟᱠᱟᱱᱟ ᱢᱤᱫ ᱵᱟᱨ ᱠᱟᱛᱷᱟ ᱨᱚᱲ ᱞᱟᱹᱜᱤᱫ᱾ ᱥᱤᱵᱩ ᱢᱩᱨᱢᱩ ᱜᱚᱢᱠᱮ᱾ बाजा ऑपरेटर राजेंद्र, जहाँ भी हैं, जल्द से जल्द बाजा की व्यवस्था होती है। ᱟᱹᱰᱤ ᱟᱹᱰᱤ ᱪᱟᱞᱟᱣ ᱵᱮᱱᱟᱣ ᱟᱠᱟᱱ ᱱᱩᱱᱩᱞᱟᱞ ᱵᱮᱥᱨᱟ ᱥᱟᱶᱛᱮ ᱥᱚᱧᱡᱚᱭ ᱥᱚᱨᱮᱱ, ᱥᱤᱵᱩ ᱦᱮᱢᱵᱨᱚᱢ, ᱵᱟᱹᱵᱩ ᱜᱳᱯᱟᱞ ᱪᱚᱸᱫᱽ, ᱡᱚᱛᱚ ᱠᱚᱜᱮ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ 17 ᱟᱱᱟᱝ ᱥᱟᱱᱛᱷᱟᱞᱤ ᱯᱟᱹᱨᱥᱤ ᱡᱤᱛᱠᱟᱹᱨ ᱢᱟᱦᱟ ᱨᱮ ᱥᱮᱴᱮᱨ ᱟᱠᱟᱱ ᱢᱟᱨᱟᱝ ᱵᱩᱨᱩ ᱥᱚᱝᱥᱛᱷᱟᱱ ᱨᱮᱱ ᱱᱩᱱᱩᱞᱟᱞ ᱜᱚᱢᱠᱮ, ᱟᱹᱫᱤᱵᱟᱹᱥᱤ ᱥᱚᱢᱚᱱᱵᱚᱭ ᱥᱚᱢᱤᱛᱤ ᱫᱚᱥᱨᱚᱛᱷ ᱜᱚᱢᱠᱮ, ᱦᱩᱞ ᱵᱟᱹᱭᱥᱤ ᱨᱮᱱ ᱥᱟᱞᱟᱠᱟᱨ ᱫᱮᱣᱟᱱ ᱵᱮᱥᱨᱟ, ᱱᱩᱱᱩᱞᱟᱞ ᱴᱩᱰᱩ, ᱨᱚᱵᱤᱞᱟᱞ ᱦᱟᱸᱥᱫᱟ, ᱢᱚᱧᱡᱩ ᱢᱟᱨᱟᱱᱰᱤ ᱟᱨ ᱥᱟᱶᱛᱮ ᱥᱮᱴᱮᱨ ᱟᱠᱟᱱ ᱥᱩᱨ ᱥᱟᱺᱜᱤᱧ ᱠᱷᱚᱱ ᱜᱚᱜᱚ ᱵᱟᱵᱟ ᱵᱚᱭᱦᱟ ᱢᱤᱥᱤ ᱠᱚ ᱟᱨ ᱱᱚᱣᱟ ᱡᱤᱛᱠᱟᱹᱨ ᱢᱟᱦᱟ ᱨᱮ ᱥᱚᱵᱷᱟ ᱠᱚ ᱵᱟᱲᱦᱟᱣ ᱠᱮᱫ ᱡᱩᱣᱟᱹᱱ ᱵᱤᱴᱤ ᱠᱚ, ᱤᱧ ᱥᱮᱱ ᱠᱷᱚᱱ ᱟᱹᱰᱤ ᱟᱹᱰᱤ ᱜᱩᱱᱢᱟᱱ ᱡᱚᱦᱟᱨ᱾ ᱛᱚᱵᱮ ᱞᱟᱦᱟ ᱠᱚ ᱡᱟᱦᱟᱸᱭ ᱫᱚ ᱵᱚᱠᱛᱟ ᱠᱚ ᱛᱟᱦᱮᱸ ᱠᱟᱱ, ᱞᱟᱜᱽᱵᱷᱟᱜᱽ ᱥᱟᱱᱛᱟᱞᱤ ᱯᱟᱹᱨᱥᱤ ᱡᱤᱛᱠᱟᱹᱨ ᱢᱟᱦᱟ ᱫᱚ ᱪᱮᱫᱟᱜ ᱵᱚᱱ ᱢᱟᱱᱟᱣᱟ, ᱪᱮᱫ ᱞᱟᱹᱜᱤᱫ, ᱚᱠᱚᱭ ᱞᱟᱹᱜᱤᱫ, ᱟᱫᱚ ᱞᱟᱜᱽᱵᱷᱟᱜᱽ ᱠᱚ ᱨᱚᱲ ᱢᱩᱪᱟᱹᱫ ᱠᱮᱜᱼᱟ᱾ ᱟᱨ ᱥᱚᱢᱚᱭ ᱦᱚᱸ ᱪᱩᱸᱠᱤ ᱨᱮᱭᱟᱲᱚᱜ ᱠᱟᱱᱛᱮ ᱟᱨᱜᱮ ᱡᱳᱨ ᱤᱫᱤᱭᱮᱫᱟ᱾ ᱡᱟᱭᱜᱟ ᱵᱟᱝ ᱨᱚᱲ ᱠᱟᱛᱮ ᱢᱤᱫ ᱵᱟᱨ ᱠᱟᱛᱷᱟ ᱱᱤᱭᱟᱹᱜᱤᱧ ᱢᱮᱱᱟ ᱡᱮ ᱢᱮᱱᱛᱮ ᱮᱵᱷᱮᱱᱚᱜᱼᱟ ᱵᱚᱱ, ᱟᱨ ᱡᱟᱦᱟᱸ ᱫᱚ ᱱᱚᱣᱟ ᱮᱵᱷᱮᱱ ᱡᱩᱣᱟᱹᱱ ᱜᱟᱶᱛᱟ ᱡᱩᱜᱤᱰᱤ ᱨᱮᱱ ᱠᱚ ᱠᱩᱨᱩᱢᱩᱴᱩ ᱟᱠᱟᱫ, ᱱᱤᱛᱚᱜ ᱮᱵᱷᱮᱱᱚᱜ ᱨᱮᱭᱟᱜ ᱚᱵᱥᱚᱨ ᱠᱟᱱᱟ᱾ ᱮᱵᱷᱮᱱᱚᱜᱼᱟ ᱵᱚᱱ, ᱮᱠᱡᱩᱴᱚᱜᱼᱟ ᱵᱚᱱ, ᱮᱠᱡᱩᱴᱚᱜᱼᱟ ᱵᱚᱱ, ᱛᱟᱵ ᱜᱮ ᱟᱵᱚ ᱥᱚᱯᱷᱚᱞᱛᱟ ᱵᱚᱱ ᱧᱟᱢ ᱫᱟᱲᱮᱭᱟᱜᱼᱟ᱾ ᱟᱨ ᱵᱤᱥᱮᱥ ᱤᱧ ᱢᱮᱱᱟ, ᱡᱟᱭᱫᱟ ᱮᱠᱫᱚᱢ ᱫᱚ ᱵᱟᱹᱧ ᱢᱮᱱᱟ ᱡᱮ ᱢᱮᱱᱛᱮ ᱵᱟᱝ, ᱠᱤ ᱚᱞ ᱯᱟᱲᱦᱟᱣ ᱨᱮ ᱡᱟᱭᱫᱟ ᱵᱚᱱ ᱫᱷᱮᱭᱟᱱ, ᱦᱟᱺᱰᱤ ᱯᱟᱹᱣᱨᱟᱹ ᱥᱮᱫ ᱛᱷᱚᱲᱟ ᱠᱚᱢ ᱵᱚ ᱫᱷᱮᱭᱟᱱ᱾ ᱟᱨ ᱵᱤᱥᱮᱥ ᱠᱟᱛᱮ ᱚᱞ ᱯᱟᱲᱦᱟᱣ ᱨᱮ ᱮᱠᱟᱞᱛᱮ ᱢᱤᱫᱴᱮᱱ ᱡᱟᱭᱫᱟ ᱫᱷᱮᱭᱟᱱ ᱵᱚ ᱫᱚᱦᱚᱭ᱾ ᱟᱨ ᱥᱟᱶᱛᱮ ᱟᱵᱚ ᱡᱟᱦᱟᱸ ᱫᱚ ᱢᱤᱫᱴᱮᱱ ᱫᱷᱚᱨᱚᱢ, ᱱᱚᱣᱟ ᱡᱟᱹᱨᱩᱲ ᱛᱮ ᱯᱨᱚᱪᱟᱨ ᱛᱟᱵᱚᱱᱟ, ᱡᱮ ᱢᱮᱱᱛᱮ ᱟᱵᱚᱣᱟᱜ ᱢᱟᱹᱡᱷᱤ ᱛᱷᱟᱱ ᱟᱹᱰᱤ ᱢᱚᱡᱽ ᱨᱮ ᱵᱟᱹᱱᱩᱜ ᱛᱟᱵᱚᱱᱟ, ᱡᱟᱦᱟᱸ ᱠᱚᱨᱮ ᱫᱚ ᱮᱠᱟᱞ ᱠᱩᱴᱩ ᱜᱮ ᱢᱮᱱᱟᱜᱼᱟ᱾ ᱟᱫᱚ ᱱᱚᱣᱟ ᱢᱚᱧᱪ ᱢᱟᱫᱽᱫᱷᱚᱢ ᱛᱮ ᱤᱧ ᱦᱩᱞ ᱵᱟᱹᱭᱥᱤ ᱥᱮᱫ ᱠᱷᱚᱱ ᱟᱯᱮ ᱴᱷᱮᱱ ᱱᱮᱦᱚᱨ, ᱡᱮ ᱢᱮᱱᱛᱮ ᱵᱚᱱ ᱥᱟᱢᱦᱟᱭ ᱛᱟᱵᱚᱱ ᱢᱟ᱾ ᱧᱮᱞᱮᱫ ᱠᱚᱣᱟ ᱵᱚᱱ, ᱫᱤᱠᱩ ᱯᱩᱥᱤ ᱫᱚ ᱢᱚᱱᱫᱤᱨ ᱨᱮ ᱫᱤᱱᱟᱹᱢ ᱜᱮᱠᱚ ᱟᱹᱨᱩᱵ ᱥᱟᱯᱷᱟᱭᱟ, ᱟᱜᱚᱨᱵᱟᱹᱛᱤ ᱠᱚ ᱡᱮᱨᱮᱫᱟ, ᱢᱮᱱᱠᱷᱟᱱ ᱟᱵᱚ ᱫᱚ ᱢᱟᱹᱡᱷᱤ ᱛᱷᱟᱱ ᱨᱮ ᱮᱠᱟᱞ ᱛᱮ ᱵᱟᱝ ᱫᱚ ᱵᱤᱥ ᱛᱮ ᱜᱮᱡ ᱜᱩᱨᱤᱡ ᱦᱚᱸ ᱵᱟᱝ ᱦᱩᱭᱩᱜᱚᱜ ᱠᱟᱱᱟ᱾ ᱟᱫᱚ ᱚᱱᱟ ᱤᱭᱟᱹᱛᱤᱧ ᱢᱮᱱᱟ, ᱪᱩᱸᱠᱤ ᱟᱹᱰᱤ ᱢᱟᱨᱟᱝ ᱠᱟᱱ ᱛᱟᱵᱚᱱᱟ ᱱᱚᱣᱟ, ᱵᱤᱥᱮᱥ ᱫᱷᱮᱭᱟᱱ ᱯᱮ ᱮᱢᱟ᱾ ᱟᱨ ᱢᱩᱪᱟᱹᱫ ᱨᱮ ᱱᱤᱱᱟᱹᱜ ᱜᱤᱧ ᱢᱮᱱᱟ, ᱪᱩᱸᱠᱤ ᱥᱚᱢᱚᱭ ᱟᱹᱰᱤ ᱠᱚᱢ ᱜᱮᱭᱟ, ᱡᱮ ᱢᱮᱱᱛᱮ ᱮᱭ ᱢᱩᱪᱟᱹᱫ ᱨᱮ ᱱᱩᱠᱩ ᱮᱵᱷᱮᱱ ᱡᱩᱣᱟᱹᱱ ᱜᱟᱶᱛᱟ ᱨᱮᱱ ᱴᱷᱮᱡ ᱤᱧᱟᱹᱜ ᱛᱟᱦᱮᱱᱟ ᱡᱮ ᱢᱮᱱᱛᱮ ᱤᱧ ᱠᱷᱚᱱ ᱡᱟᱦᱟᱸ ᱵᱟᱝ ᱯᱟᱲᱟᱜᱼᱟ ᱮᱠᱟᱞᱛᱮ, ᱡᱟᱦᱟᱸ ᱫᱚ ᱱᱩᱱᱩᱞᱟᱞ ᱫᱟ ᱦᱚᱸ ᱱᱚᱣᱟ ᱠᱟᱛᱷᱟᱭ ᱥᱚᱫᱚᱨ ᱠᱮᱜᱼᱟ, ᱡᱚᱛᱚ ᱦᱚᱲ ᱛᱮᱜᱮ ᱱᱚᱣᱟ ᱡᱮᱢᱚᱱ ᱵᱚᱱ ᱦᱟᱨᱟ ᱵᱩᱨᱩᱭ ᱢᱟ ᱟᱨ ᱵᱚᱱ ᱞᱟᱦᱟᱭ᱾ ᱟᱨ ᱛᱮᱦᱮᱧᱟᱜ ᱧᱮᱞᱚᱜ ᱠᱟᱱᱟ ᱩᱯᱚᱥᱛᱷᱤᱛᱤ ᱟᱹᱰᱤ ᱠᱚᱢ, ᱱᱩᱠᱩ ᱮᱵᱷᱮᱱ ᱡᱩᱣᱟᱹᱱ ᱜᱟᱶᱛᱟ ᱨᱮᱱ ᱡᱩᱣᱟᱹᱱ ᱠᱚᱧ ᱱᱮᱦᱚᱨ ᱟᱠᱚᱣᱟ ᱡᱮ ᱯᱨᱚᱪᱟᱨ ᱯᱨᱚᱥᱟᱨ ᱵᱷᱟᱹᱜᱤ ᱛᱮ ᱦᱩᱭᱩᱜ ᱢᱟ ᱟᱨ ᱟᱞᱮ ᱠᱷᱚᱱ ᱟᱹᱰᱤ ᱜᱚᱲᱚ ᱡᱟᱦᱟᱸ ᱛᱤᱱᱟᱹᱜ ᱜᱮ ᱯᱮ ᱠᱩᱨᱩᱢᱩᱴᱩᱭᱟ, ᱜᱚᱲᱚ ᱯᱮ ᱧᱟᱢᱟ᱾ ᱢᱤᱫ ᱫᱚ ᱢᱩᱪᱟᱹᱫ ᱨᱮ ᱟᱨᱦᱚᱸ ᱡᱩᱣᱟᱹᱱ ᱜᱟᱶᱛᱟ ᱨᱮᱱ ᱡᱚᱛᱚ ᱨᱟᱹᱥᱤᱭᱟᱹ ᱠᱚ ᱤᱧ ᱥᱮᱱ ᱠᱷᱚᱱ ᱟᱹᱰᱤ ᱜᱩᱱᱢᱟᱱ ᱡᱚᱦᱟᱨ᱾